ᱫᱷᱟᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱤᱫ ᱱᱟᱜᱟᱢᱟᱱ ᱥᱟᱹᱜᱩᱱ ᱠᱷᱚᱵᱚᱨ ᱟᱛᱮ ᱥᱮᱴᱮᱨ ᱦᱩᱭ ᱟᱠᱟᱱᱟ᱾ ᱦᱟᱱᱮ 2008 ᱥᱟᱞ, ᱢᱮᱱᱮᱫ 2008 ᱥᱟᱞ ᱨᱮ ᱡᱟᱦᱟᱸᱭ ᱢᱟᱹᱭ ᱵᱟᱹᱵᱩ ᱛᱟᱠᱚ ᱥᱟᱱᱛᱟᱲᱤ ᱢᱤᱰᱤᱭᱟᱢ ᱛᱮ ᱯᱳᱭᱞᱳ ᱚᱞᱚᱜ ᱯᱟᱲᱦᱟᱣ ᱠᱚ ᱮᱦᱚᱵ ᱞᱮᱫᱟ, ᱩᱱᱠᱩ ᱱᱮᱥ 2020 ᱥᱟᱞ ᱨᱮ HS ᱵᱤᱱᱤᱰ ᱨᱮᱠᱚ ᱫᱩᱲᱩᱵ ᱮᱱᱟ᱾ ᱛᱮᱦᱮᱧ 12 ᱢᱟᱨᱪ ᱯᱳᱭᱞᱳ ᱯᱟᱹᱨᱥᱤ ᱵᱤᱱᱤᱰ ᱠᱚ ᱮᱢ ᱠᱮᱫᱟ᱾ ᱡᱮᱜᱮᱛ ᱡᱟᱠᱟᱛ ᱨᱮ ᱯᱚᱪᱷᱤᱢ ᱵᱟᱝᱞᱟ ᱯᱚᱱᱚᱛ ᱜᱮ ᱱᱚᱝᱠᱟᱱ ᱱᱟᱜᱟᱢᱟᱱ ᱠᱟᱹᱢᱤ ᱫᱚᱠᱚ ᱥᱟᱹᱨᱤ ᱦᱚᱪᱚ ᱫᱟᱲᱮ ᱟᱠᱟᱫᱟ᱾ ᱱᱚᱣᱟ ᱥᱟᱱᱛᱟᱲᱤ ᱢᱤᱰᱤᱭᱟᱢ ᱨᱮᱱ ᱥᱟᱱᱟᱢ ᱵᱤᱱᱤᱰᱤᱭᱟᱹ ᱥᱟᱶᱛᱮ ᱯᱟᱹᱨᱥᱤ ᱫᱚᱨᱚᱫᱤᱭᱟᱹ, ᱥᱩᱥᱟᱹᱨᱤᱭᱟᱹ, ᱚᱱᱚᱞᱤᱭᱟᱹ ᱟᱨ ᱥᱟᱱᱟᱢ ᱢᱟᱪᱮᱫ ᱠᱚᱜᱮ ᱥᱟᱹᱨᱤ ᱱᱤᱭᱩᱡᱽ ᱯᱟᱦᱴᱟ ᱠᱷᱚᱱ ᱚᱥᱟᱢᱵᱷᱮᱲ ᱥᱟᱨᱦᱟᱣ ᱪᱟᱞ ᱦᱩᱭᱩᱜ ᱠᱟᱱᱟ᱾ ᱩᱱᱠᱩ ᱵᱤᱱᱤᱰᱤᱭᱟᱹ ᱠᱚᱣᱟᱜ ᱟᱹᱱᱟᱹᱭᱠᱟᱹᱣ ᱠᱚᱜᱮ ᱪᱷᱟᱛᱱᱟ ᱪᱟᱸᱫᱲᱟ ᱠᱷᱚᱱ ᱢᱟᱪᱮᱫ ᱫᱷᱚᱨᱚᱢᱫᱟᱥ ᱴᱩᱰᱩ ᱟᱨ ᱨᱟᱱᱤᱵᱟᱸᱫᱷ ᱠᱮᱪᱚᱱᱫᱟ ᱠᱷᱚᱱ ᱯᱚᱨᱤᱢᱚᱞ ᱴᱩᱰᱩᱣᱟᱜ ᱨᱤᱯᱳᱨᱴ ᱛᱟᱞᱟᱛᱮ ᱥᱚᱫᱚᱨ ᱟᱠᱟᱱᱟ᱾ ᱪᱟᱢᱟᱹᱭ, ᱤᱧ ᱥᱟᱹᱨᱤ ᱱᱤᱭᱩᱡᱽ ᱯᱟᱦᱴᱟ ᱠᱷᱚᱱ ᱟᱵᱮᱱ ᱴᱷᱮᱱ ᱢᱤᱫ ᱵᱟᱨ ᱠᱟᱛᱷᱟ ᱵᱟᱰᱟᱭ ᱥᱟᱱᱟᱧ ᱠᱟᱱᱟ᱾ ᱯᱳᱭᱞᱳ ᱨᱮ ᱟᱢᱟᱜ ᱧᱩᱛᱩᱢ ᱤᱧ ᱠᱩᱞᱤᱭᱮᱫ ᱢᱮᱭᱟ᱾ ᱤᱧᱟᱹᱜ ᱧᱩᱛᱩᱢ ᱫᱚ ᱥᱚᱝᱜᱤᱛᱟ ᱴᱩᱰᱩ᱾ ᱚᱲᱟᱜ ᱛᱟᱢ ᱫᱚ? ᱥᱤᱞᱦᱟᱹᱜᱟᱲᱟ᱾ ᱚᱠᱟ ᱥᱠᱩᱞ ᱠᱷᱚᱱ ᱟᱢ ᱛᱮᱦᱮᱧ ᱩᱪᱪᱚ ᱢᱟᱫᱽᱫᱷᱚᱢᱤᱠ ᱯᱚᱨᱤᱠᱠᱷᱟᱢ ᱮᱢ ᱮᱫᱟ? ᱨᱟᱱᱤᱵᱟᱸᱫᱷ ᱦᱟᱭ ᱥᱠᱩᱞ᱾ ᱨᱟᱱᱤᱵᱟᱸᱫᱷ ᱦᱟᱭ ᱥᱠᱩᱞ ᱠᱷᱚᱱᱟᱜ, ᱵᱟᱝᱟ? ᱯᱚᱨᱤᱠᱠᱷᱟ ᱪᱮᱫ ᱞᱮᱠᱟ ᱦᱩᱭᱮᱱ ᱛᱟᱢᱟ? ᱟᱹᱰᱤ ᱵᱷᱟᱜᱮ ᱦᱩᱭ ᱠᱟᱱᱟ᱾ ᱵᱷᱟᱜᱮ ᱦᱩᱭ ᱠᱟᱱ ᱛᱟᱢᱟ? ᱛᱮᱢ ᱯᱟᱥ ᱞᱮᱠᱷᱟᱱ ᱦᱟᱯᱮᱱ ᱫᱤᱱ ᱪᱮᱫ ᱮᱢ ᱩᱭᱦᱟᱹᱨ ᱵᱷᱟᱵᱽᱱᱟ ᱟᱠᱟᱫᱟ ᱦᱟᱯᱮᱱ ᱫᱤᱱ ᱞᱟᱹᱜᱤᱫ? ᱡᱮᱢᱚᱱ ᱟᱹᱰᱤ ᱢᱟᱨᱟᱝ ᱦᱚᱲᱤᱧ ᱦᱩᱭᱩᱜ ᱢᱟ ᱱᱚᱣᱟ ᱫᱮᱥ ᱨᱮᱱ ᱥᱮ ᱱᱚᱣᱟ ᱫᱤᱥᱚᱢ ᱨᱮᱱ᱾ ᱤᱧ ᱪᱮᱫ ᱞᱮᱠᱟᱧ ᱯᱟᱲᱦᱟᱜ ᱠᱟᱱᱟ ᱚᱱᱠᱟ ᱜᱤᱧ ᱥᱮᱵᱟ ᱫᱟᱲᱮᱭᱟᱠᱚ ᱢᱟ, ᱚᱱᱟᱜᱮ ᱤᱧᱟᱹᱜ ᱩᱭᱦᱟᱹᱨ ᱵᱷᱟᱵᱽᱱᱟ᱾ ᱟᱢᱟᱜ ᱧᱩᱛᱩᱢ? ᱤᱧᱟᱹᱜ ᱧᱩᱛᱩᱢ ᱫᱚ ᱵᱳᱭᱥᱟᱠᱷᱤ ᱥᱚᱨᱮᱱ᱾ ᱵᱳᱭᱥᱟᱠᱷᱤ ᱥᱚᱨᱮᱱ᱾ ᱚᱲᱟᱜ ᱛᱟᱢ ᱫᱚ? ᱚᱲᱟᱜ ᱛᱤᱧ ᱫᱚ ᱪᱤᱞᱦᱟᱹᱜᱟᱲᱟ ᱨᱮ, ᱨᱟᱱᱤᱵᱟᱸᱫᱷ ᱵᱞᱚᱠ, ᱨᱟᱱᱤᱵᱟᱸᱫᱷ ᱛᱷᱟᱱᱟ᱾ ᱟᱢ ᱫᱚ ᱚᱠᱟ ᱥᱠᱩᱞ ᱠᱷᱚᱱ ᱩᱪᱪᱚ ᱢᱟᱫᱽᱫᱷᱚᱢᱤᱠ ᱯᱚᱨᱤᱠᱠᱷᱟᱢ ᱮᱢ ᱠᱮᱫᱟ? ᱤᱧ ᱫᱚ ᱨᱟᱱᱤᱵᱟᱸᱫᱷ ᱦᱟᱭ ᱥᱠᱩᱞ ᱠᱷᱚᱱ᱾ ᱮᱢ ᱠᱮᱫᱟ? ᱥᱟᱱᱛᱟᱞᱤ ᱢᱤᱰᱤᱭᱟᱢ ᱛᱮ ᱯᱚᱨᱤᱠᱠᱷᱟᱧ ᱮᱢ ᱮᱫᱟ᱾ ᱠᱮᱫᱟ ᱥᱟᱱᱛᱟᱞᱤ ᱢᱤᱰᱤᱭᱟᱢ ᱛᱮ? ᱤᱧ ᱫᱚ ᱡᱟᱦᱟᱸ ᱫᱚ ᱤᱧᱟᱹᱜ ᱢᱟᱱᱮ ᱵᱷᱟᱥᱟ, ᱤᱧᱟᱹᱜ ᱢᱟᱱᱮ ᱟᱭᱳᱣᱟᱜ ᱟᱲᱟᱝ, ᱦᱮᱸ᱾ ᱚᱱᱟᱛᱮ ᱤᱧ ᱦᱚᱸ ᱯᱟᱲᱦᱟᱣ ᱠᱟᱛᱮ ᱟᱹᱰᱤ ᱨᱟᱹᱥᱠᱟᱹᱧ ᱵᱩᱡᱽ ᱮᱫᱟ, ᱟᱨ ᱡᱟᱦᱟᱸ ᱱᱚᱜᱼᱚᱭ ᱯᱟᱲᱦᱟᱣ ᱱᱤᱛᱚᱜ ᱮᱢ ᱦᱩᱭᱩᱜ ᱠᱟᱱᱟ, ᱚᱱᱟ ᱦᱚᱸ ᱟᱹᱰᱤ ᱨᱟᱹᱥᱠᱟᱹᱧ ᱵᱩᱡᱽ ᱮᱫᱟ᱾ ᱦᱟᱯᱮᱱ ᱫᱤᱱ ᱞᱟᱹᱜᱤᱫ ᱪᱮᱫ ᱮᱢ ᱩᱭᱦᱟᱹᱨ ᱵᱷᱟᱵᱽᱱᱟ ᱟᱠᱟᱫᱟ? ᱤᱧ ᱦᱟᱯᱮᱱ ᱫᱤᱱ ᱞᱟᱹᱜᱤᱫ ᱫᱚ ᱱᱚᱣᱟ ᱡᱟᱦᱟᱸ ᱥᱟᱱᱛᱟᱞᱤ ᱢᱤᱰᱤᱭᱟᱢ ᱱᱤᱛᱚᱜ ᱛᱟᱭᱚᱢ ᱟᱠᱟᱱ, ᱚᱱᱟ ᱱᱤᱛᱚᱜ ᱢᱟᱱᱮ ᱱᱤᱛᱚᱜ ᱟᱞᱮ ᱵᱟᱝ ᱯᱳᱭᱞᱳ ᱛᱚ, ᱱᱤᱛᱚᱜ ᱵᱟᱝ ᱞᱟᱦᱟ ᱞᱮᱱᱠᱷᱟᱱ ᱟᱞᱮ ᱛᱟᱭᱚᱢ ᱨᱮ ᱡᱟᱦᱟᱸᱭ ᱜᱤᱫᱽᱨᱟᱹ ᱢᱮᱱᱟᱜ ᱠᱚ ᱥᱮ ᱡᱟᱦᱟᱸ ᱥᱟᱱᱛᱟᱞᱤ ᱢᱤᱰᱤᱭᱟᱢ ᱨᱮᱱᱟᱜ ᱢᱟᱱᱮ ᱟᱲᱟᱝ ᱥᱮ ᱯᱟᱲᱦᱟᱣ ᱜᱮ ᱡᱟᱦᱟᱸ ᱟᱫ ᱪᱟᱵᱟᱜ ᱠᱟᱱᱟ, ᱚᱱᱟ ᱠᱚ ᱞᱟᱹᱜᱤᱫ ᱛᱮ ᱢᱟᱱᱮ ᱱᱤᱛᱚᱜ ᱡᱟᱦᱟᱸ ᱫᱚ, ᱡᱟᱦᱟᱸ ᱟᱞᱮ ᱯᱚᱨᱮ ᱛᱮᱞᱮ ᱫᱟᱲᱮᱭᱟᱜ ᱢᱟ, ᱡᱮ ᱱᱤᱛᱚᱜ ᱚᱱᱟ ᱨᱮᱱᱟᱜ ᱡᱮ ᱯᱚᱨᱮ ᱟᱞᱮ ᱞᱮ ᱨᱟᱠᱟᱵ ᱫᱟᱲᱮᱭᱟᱜ ᱢᱟ, ᱚᱱᱟ ᱠᱚᱨᱮᱱᱟᱜ ᱟᱥᱟ ᱜᱮ, ᱟᱨ ᱤᱱᱟᱹ ᱠᱚᱜᱮ᱾ ᱱᱤᱛ ᱡᱟᱦᱟᱸᱭ ᱥᱟᱢᱟᱝ ᱨᱮᱵᱚᱱ ᱧᱮᱞ ᱧᱟᱢᱮ ᱠᱟᱱᱟ, ᱩᱱᱤ ᱫᱚ ᱪᱟᱸᱫᱟᱲᱟ KSH ᱦᱟᱭ ᱥᱠᱩᱞ ᱨᱮᱱ ᱥᱟᱱᱛᱟᱲ ᱢᱤᱰᱤᱭᱟᱢ ᱢᱟᱪᱮᱫ, ᱢᱟᱱᱚᱛᱟᱱ ᱞᱚᱠᱠᱷᱤᱠᱟᱱᱛᱚ ᱥᱚᱨᱮᱱ ᱜᱚᱢᱠᱮ᱾ ᱩᱱᱤ ᱫᱚ ᱥᱟᱶᱦᱮᱫ ᱜᱮᱭ ᱯᱟᱲᱦᱟᱣ ᱠᱚᱣᱟ᱾ ᱛᱚ ᱛᱮᱦᱮᱧ ᱡᱟᱦᱟᱸᱭ ᱫᱚ HS ᱵᱤᱱᱤᱰ ᱠᱚ ᱮᱢ ᱠᱮᱫᱟ, ᱚᱱᱟ HS ᱵᱤᱱᱤᱰ ᱨᱮ ᱯᱟᱹᱴᱷᱩᱣᱟᱹ ᱠᱚ ᱚᱠᱟ ᱞᱮᱠᱟ ᱛᱮᱞᱟ ᱠᱚ ᱮᱢ ᱫᱟᱲᱮ ᱠᱟᱣᱫᱟ ᱟᱨ ᱠᱩᱠᱞᱤ ᱥᱟᱠᱟᱢ ᱠᱚ ᱧᱮᱞ ᱠᱟᱛᱮ ᱩᱱᱤ ᱢᱟᱪᱮᱫ ᱚᱠᱟ ᱞᱮᱠᱟᱭ ᱟᱹᱱᱟᱹᱭᱠᱟᱹᱣᱮᱫᱼᱟ, ᱚᱱᱟᱜᱮ ᱟᱹᱰᱤ ᱠᱷᱟᱴᱚ ᱢᱟᱪᱷᱟᱛᱮ ᱟᱵᱚᱭ ᱞᱟᱹᱭ ᱥᱚᱫᱚᱨ ᱟᱵᱚᱱ ᱠᱟᱱᱟ᱾ ᱡᱟᱦᱟᱸ ᱠᱩᱠᱞᱤ ᱥᱟᱠᱟᱢ ᱤᱧ ᱧᱮᱞ ᱠᱮᱫᱟ, ᱱᱚᱣᱟ ᱫᱚ ᱟᱹᱰᱤ ᱢᱚᱡᱽ ᱜᱮ ᱦᱩᱭ ᱠᱟᱱᱟ᱾ ᱟᱨ ᱢᱟᱨᱟᱝ ᱠᱟᱛᱷᱟ ᱫᱚ ᱦᱩᱭᱩᱜ ᱠᱟᱱᱟ, ᱟᱞᱮ ᱫᱚ ᱡᱟ ᱞᱮ ᱯᱟᱲᱦᱟᱣ ᱠᱟᱫᱟ, ᱮᱠᱫᱚᱢ ᱟᱹᱰᱤ ᱥᱟᱯᱷᱟ ᱥᱟᱹᱯᱷᱤ, ᱢᱤᱫᱴᱟᱝ ᱦᱚᱸ ᱵᱟᱞᱮ ᱵᱟᱫ ᱫᱚᱦᱚ ᱠᱟᱣᱫᱟ᱾ ᱡᱟᱦᱟᱸ ᱜᱤᱫᱽᱨᱟᱹ ᱠᱚᱣᱟᱜ ᱡᱟᱦᱟᱸ ᱛᱮᱛᱟᱝ ᱛᱟᱦᱮᱸ ᱠᱟᱱᱟ, ᱚᱱᱟ ᱦᱚᱸ ᱯᱩᱨᱟᱹ ᱜᱮ ᱡᱟᱧ ᱞᱟᱹᱭ ᱫᱟᱲᱮ ᱟᱠᱟᱫ ᱠᱚᱣᱟ, ᱤᱧᱟᱹᱜ ᱡᱟᱦᱟᱸ ᱡᱟᱦᱟᱸ ᱥᱟᱢᱚᱨᱛᱷᱚ, ᱡᱟ ᱩᱰᱟᱹᱝ ᱡᱚᱛᱚ ᱜᱤᱧ ᱞᱟᱹᱭ ᱟᱠᱟᱫ ᱠᱚᱣᱟ᱾ ᱟᱨ ᱚᱱᱟ ᱞᱮᱠᱟᱛᱮ ᱠᱚᱥᱪᱟᱱ ᱱᱤᱛᱚᱜ ᱡᱟᱦᱟᱸᱧ ᱧᱮᱞ ᱮᱫᱟ, ᱠᱚᱥᱪᱟᱱ ᱢᱟ ᱟᱹᱰᱤ ᱢᱚᱡᱽ ᱦᱩᱭ ᱠᱟᱱᱟ᱾ ᱟᱨ ᱜᱤᱫᱽᱨᱟᱹ ᱠᱚᱴᱷᱮᱱ ᱠᱷᱚᱱ ᱡᱟᱦᱟᱸ ᱠᱩᱠᱞᱤ ᱠᱟᱛᱮᱧ ᱵᱟᱲᱟᱭ ᱧᱟᱢ ᱠᱮᱫᱟ, ᱚᱱᱟ ᱛᱮᱞᱟ ᱦᱚᱸ ᱟᱹᱰᱤ ᱢᱚᱡᱽ ᱜᱮᱠᱚ ᱮᱢ ᱫᱟᱲᱮ ᱠᱟᱣᱫᱟ᱾ ᱟᱨᱦᱚᱸᱧ ᱟᱥᱚᱜᱼᱟ ᱡᱮ ᱦᱚᱸᱜᱼᱚ ᱱᱚᱝᱠᱟ ᱟᱨᱚ ᱡᱟᱦᱟᱸᱭ ᱜᱤᱫᱽᱨᱟᱹ ᱠᱚ ᱢᱚᱡᱽ ᱯᱟᱲᱦᱟᱣ ᱛᱟᱵᱚᱱ ᱯᱮ᱾ ᱢᱮᱱ ᱫᱚ ᱦᱩᱭᱩᱜ ᱠᱟᱱᱟ ᱡᱮ ᱢᱟᱱᱮ ᱠᱞᱟᱥ ᱨᱮᱱᱟᱜ ᱵᱳᱭ, ᱡᱟᱦᱟᱸ ᱫᱚ ᱠᱟᱱᱟ ᱴᱮᱠᱥᱴ ᱵᱩᱠ, ᱦᱚᱸᱜᱼᱚ ᱱᱟ ᱜᱮ ᱦᱩᱭᱩᱜ ᱠᱟᱱᱟ ᱢᱟᱨᱟᱝ ᱡᱤᱱᱤᱥ᱾ ᱦᱚᱸᱜᱼᱚ ᱱᱟ ᱡᱩᱫᱤ ᱵᱮᱥ ᱴᱷᱤᱠ ᱵᱚᱱ ᱯᱟᱲᱦᱟᱣᱟ, ᱮᱸᱰᱮᱠᱷᱟᱱ ᱡᱟᱦᱟᱸ ᱞᱮᱠᱟᱱᱟᱜ ᱠᱩᱠᱞᱤ ᱜᱮ ᱦᱮᱡ ᱦᱚᱪᱚᱣᱟᱱ ᱥᱮ, ᱛᱮᱞᱟ ᱫᱚ ᱚᱵᱚᱥᱥᱳᱭ ᱵᱚᱱ ᱮᱢ ᱫᱟᱲᱮᱭᱟᱜᱼᱟ᱾ ᱡᱮᱢᱚᱱ ᱱᱩᱠᱩ ᱵᱟᱹᱵᱩ ᱛᱟᱠᱚ, ᱡᱟᱦᱟᱸᱧ ᱠᱩᱞᱤ ᱠᱮᱫ ᱠᱚᱣᱟ ᱡᱮ ᱡᱟᱦᱟᱸ ᱠᱚ ᱯᱟᱲᱦᱟᱣ ᱦᱩᱭ ᱠᱟᱱᱟ, ᱦᱮᱸ, ᱮᱠᱫᱚᱢ ᱴᱷᱟᱢ ᱴᱷᱟᱢ ᱡᱚᱛᱚ ᱠᱚ ᱚᱞ ᱫᱟᱲᱮ ᱠᱟᱣᱫᱟ᱾ ᱟᱨ ᱠᱚᱥᱪᱟᱱ ᱦᱚᱸ ᱤᱧ ᱧᱮᱞ ᱠᱮᱫᱟ, ᱚᱸᱰᱮ ᱚᱞᱯᱟᱞ ᱜᱚᱴᱟ ᱜᱮᱧ ᱧᱮᱞ ᱠᱮᱫᱟ, ᱟᱹᱰᱤ ᱢᱚᱡᱽ ᱠᱩᱠᱞᱤ ᱦᱚᱸ ᱦᱩᱭ ᱠᱟᱱᱟ᱾ ᱱᱚᱣᱟ ᱥᱟᱱᱛᱟᱞᱤ ᱢᱤᱰᱤᱭᱟᱢ ᱛᱮ ᱡᱟᱦᱟᱸ ᱵᱤᱱᱤᱰ ᱛᱮᱦᱮᱧ ᱯᱳᱭᱞᱳ ᱩᱛᱟᱹᱨ ᱥᱟᱶᱦᱮᱫ ᱥᱟᱠᱟᱢ ᱨᱮᱱᱟᱜ ᱦᱩᱭᱱᱟ, ᱱᱚᱣᱟ ᱥᱟᱱᱛᱟᱞᱤ ᱢᱤᱰᱤᱭᱟᱢ 2008 ᱠᱷᱚᱱ ᱮᱦᱚᱵ ᱠᱟᱛᱮ 2020 ᱥᱟᱞ ᱫᱷᱟᱹᱨᱤᱡ ᱛᱮᱫᱚ 12 ᱠᱞᱟᱥ ᱨᱮ ᱛᱮᱦᱮᱧ ᱯᱚᱨᱤᱠᱠᱷᱟ ᱠᱚ ᱮᱢ ᱠᱮᱫᱟ, ᱮᱦᱚᱵ ᱮᱱᱟ ᱱᱤᱛ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱨᱮᱱᱟᱜ᱾ ᱱᱩᱠᱩ ᱯᱟᱹᱴᱷᱩᱣᱟᱹ ᱠᱚ ᱡᱟᱦᱟᱸ ᱛᱮᱦᱮᱧ ᱯᱚᱨᱤᱠᱠᱷᱟ ᱠᱚ ᱮᱢ ᱠᱮᱫᱟ ᱥᱮ ᱵᱤᱱᱤᱰ ᱠᱚ ᱮᱢ ᱠᱮᱫᱟ, ᱱᱚᱣᱟ ᱠᱩᱠᱞᱤ ᱠᱚ ᱟᱹᱰᱤ ᱱᱟᱯᱟᱭ ᱛᱮ ᱦᱩᱭ ᱟᱠᱟᱱᱟ ᱠᱩᱠᱞᱤ ᱥᱮᱴ, ᱟᱨ ᱟᱠᱷᱚᱨ ᱨᱮᱱᱟᱜ ᱚᱠᱟ ᱯᱚᱭᱮᱱᱴ ᱠᱚ ᱛᱟᱦᱮᱸ ᱠᱟᱱᱟ, ᱱᱚᱣᱟ ᱟᱠᱷᱚᱨ ᱦᱚᱸ ᱢᱮᱫ ᱛᱮ ᱧᱮᱞ ᱧᱟᱢᱚᱜ ᱞᱮᱠᱟ, ᱢᱮᱫ ᱠᱚᱥᱴᱚ ᱟᱞᱚ ᱦᱩᱭᱩᱜ ᱢᱟ, ᱱᱚᱣᱟ ᱦᱚᱸ ᱦᱩᱭ ᱠᱟᱱᱟ᱾ ᱮᱵᱚᱝ ᱱᱚᱰᱮ ᱠᱚᱲᱟ ᱜᱤᱫᱽᱨᱟᱹ, ᱠᱩᱲᱤ ᱜᱤᱫᱽᱨᱟᱹ 12 ᱠᱞᱟᱥ ᱵᱤᱱᱤᱰ ᱨᱮ ᱟᱹᱰᱤ ᱦᱤᱭᱟᱹ ᱠᱷᱟᱞᱟᱥᱤ ᱛᱮ ᱱᱩᱠᱩ ᱠᱚ ᱮᱢ ᱫᱟᱲᱮ ᱠᱟᱣᱫᱟ᱾ ᱮᱵᱚᱝ ᱱᱚᱣᱟ ᱮᱢ ᱫᱟᱲᱮ ᱨᱮᱱᱟᱜ ᱠᱟᱨᱚᱱ ᱫᱚ ᱦᱩᱭᱩᱜ ᱠᱟᱱᱟ, ᱱᱚᱰᱮᱱ ᱢᱟᱪᱮᱫ ᱠᱚ ᱡᱟᱦᱟᱸ ᱠᱚ ᱠᱩᱨᱩᱢᱩᱴᱩ ᱟᱠᱟᱫᱟ ᱟᱠᱚ ᱥᱤᱠᱷᱱᱟᱹᱛ ᱮᱢ ᱞᱟᱹᱜᱤᱫ ᱛᱮ, ᱟᱨ ᱱᱩᱠᱩ ᱯᱟᱹᱴᱷᱩᱣᱟᱹ ᱠᱚᱣᱟᱜ ᱚᱠᱟ ᱟᱜᱽᱨᱚᱦᱚ, ᱱᱚᱣᱟ ᱟᱜᱽᱨᱚᱦᱚ ᱨᱮᱱᱟᱜ ᱜᱮ ᱚᱨᱡᱚ ᱛᱮᱦᱮᱧ ᱞᱟᱸᱫᱟ ᱠᱟᱛᱮ ᱠᱚ ᱮᱢ ᱟᱠᱟᱫᱟ᱾ ᱱᱚᱣᱟ ᱟᱹᱰᱤ ᱜᱚᱨᱚᱵᱽ ᱨᱮᱱᱟᱜ ᱠᱟᱛᱷᱟ᱾ ᱤᱧᱟᱹᱜ ᱧᱩᱛᱩᱢ ᱫᱚ ᱞᱚᱠᱠᱷᱤ ᱱᱟᱨᱟᱭᱚᱱ ᱴᱩᱰᱩ᱾ ᱛᱮᱦᱮᱧ ᱟᱞᱮᱭᱟᱜ ᱯᱳᱭᱞᱳ ᱯᱚᱨᱤᱠᱠᱷᱟ ᱛᱟᱦᱮᱸ ᱠᱟᱱᱟ ᱥᱟᱶᱦᱮᱫ, ᱢᱮᱱᱫᱚ ᱥᱟᱱᱛᱟᱞᱤ᱾ ᱚᱱᱟ ᱯᱚᱨᱤᱠᱠᱷᱟ ᱫᱚ ᱟᱹᱰᱤ ᱱᱟᱯᱟᱭ ᱛᱮ ᱤᱧ ᱫᱩᱧ ᱮᱢ ᱟᱠᱟᱫᱟ᱾ ᱥᱟᱱᱟᱢ ᱠᱚᱜᱮ ᱪᱟᱸᱫᱲᱟ KSH ᱦᱟᱭ ᱥᱠᱩᱞ ᱨᱮᱱ ᱥᱟᱱᱛᱟᱲᱤ ᱢᱤᱰᱤᱭᱟᱢ ᱨᱮᱱ ᱯᱟᱹᱴᱷᱩᱣᱟᱹ ᱠᱟᱱᱟ ᱠᱚ, ᱡᱟᱦᱟᱸᱭ ᱫᱚ ᱱᱮᱥ ᱡᱟᱦᱟᱸ ᱛᱮᱦᱮᱧ 12/3/2020 ᱠᱷᱚᱱᱟᱜ HS ᱵᱤᱱᱤᱰ ᱮᱛᱚᱦᱚᱵ ᱟᱠᱟᱱᱟ᱾ ᱱᱩᱠᱩ ᱫᱚ ᱚᱱᱟ ᱵᱤᱱᱤᱰ ᱨᱮᱱ ᱵᱤᱱᱤᱰᱤᱭᱟᱹ ᱠᱟᱱᱟ ᱠᱚ᱾ ᱚᱱᱟ ᱵᱤᱱᱤᱰ ᱚᱠᱟ ᱞᱮᱠᱟ ᱦᱩᱭᱮᱱ ᱛᱟᱠᱚᱣᱟ, ᱚᱱᱟ ᱤᱫᱤ ᱠᱟᱛᱮ ᱜᱮ ᱠᱷᱟᱴᱚ ᱢᱟᱪᱷᱟᱛᱮ ᱩᱱᱠᱩ ᱯᱟᱹᱴᱷᱩᱣᱟᱹ ᱠᱚ ᱴᱷᱮᱱ ᱵᱚᱱ ᱵᱟᱲᱟᱭᱟ᱾ ᱟᱪᱪᱷᱟ ᱵᱟᱹᱵᱩ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱵᱤᱨᱮᱱᱫᱨᱚᱱᱟᱛᱷ ᱥᱚᱨᱮᱱ᱾ ᱟᱨ ᱥᱠᱩᱞ ᱫᱚ? ᱥᱠᱩᱞ ᱫᱚ ᱪᱟᱸᱫᱲᱟ KSH ᱦᱟᱭ ᱥᱠᱩᱞ᱾ ᱟᱪᱪᱷᱟ, ᱟᱯᱮ ᱢᱟ ᱥᱟᱱᱟᱢ ᱠᱚᱜᱮ HS ᱵᱤᱱᱤᱰ ᱯᱮ ᱮᱢᱮᱜᱼᱟ᱾ ᱦᱮᱸ᱾ ᱛᱚ ᱛᱮᱦᱮᱧ ᱫᱚ ᱚᱠᱟᱴᱟᱜ ᱥᱟᱛᱟᱢ ᱨᱮᱱᱟᱜ ᱵᱤᱱᱤᱰ ᱛᱟᱦᱮᱸ ᱠᱟᱱᱟ? ᱛᱮᱦᱮᱧ ᱫᱚ ᱥᱟᱱᱛᱟᱞᱤ, ᱡᱟᱦᱟᱸ ᱫᱚ ᱥᱟᱶᱦᱮᱫ ᱵᱚᱱ ᱢᱮᱛᱟᱜ ᱠᱟᱱᱟ᱾ ᱟᱪᱪᱷᱟ, ᱚᱱᱟ ᱵᱤᱱᱤᱰ ᱨᱮᱱᱟᱜ ᱠᱩᱠᱞᱤ ᱥᱟᱠᱟᱢ ᱠᱚ ᱚᱠᱟ ᱞᱮᱠᱟ ᱛᱟᱦᱮᱸ ᱠᱟᱱᱟ ᱟᱨ ᱛᱮᱞᱟ ᱠᱚ ᱵᱟᱝ ᱚᱠᱟ ᱞᱮᱠᱟ ᱯᱮ ᱮᱢ ᱫᱟᱲᱮ ᱠᱟᱫ ᱛᱟᱵᱚᱱᱟ? ᱦᱮᱸ, ᱠᱩᱠᱞᱤ ᱥᱟᱠᱟᱢ ᱫᱚ ᱱᱟᱯᱟᱭ ᱜᱮ ᱛᱟᱦᱮᱸ ᱠᱟᱱᱟ, ᱡᱟᱦᱟᱸ ᱞᱮᱠᱟ ᱟᱨᱠᱤ ᱞᱟᱦᱟᱛᱮ ᱢᱚᱱᱮ ᱦᱩᱭᱩᱜ ᱠᱟᱱ ᱛᱟᱦᱮᱱᱟ, ᱚᱱᱠᱟ ᱞᱮᱠᱟ ᱫᱚ ᱟᱱᱟᱴ ᱫᱚ ᱵᱟᱝ ᱦᱮᱡ ᱠᱟᱱᱟ, ᱡᱮ ᱥᱚᱞᱦᱮ ᱥᱚᱞᱦᱮ ᱜᱮᱞᱮ ᱧᱟᱢ ᱠᱟᱫᱟ ᱟᱨ ᱡᱷᱚᱛᱚ ᱮᱱᱥᱟᱨ ᱞᱮ ᱮᱴᱮᱢ ᱫᱟᱲᱮ ᱠᱟᱫᱟ᱾ ᱚ, ᱛᱚ ᱱᱚᱣᱟ ᱵᱤᱱᱤᱰ ᱮᱢ ᱠᱟᱛᱮᱫ ᱚᱠᱟ ᱞᱮᱠᱟ ᱯᱮ ᱟᱹᱭᱠᱟᱹᱣ ᱠᱮᱜᱼᱟ? ᱱᱚᱣᱟ ᱵᱤᱱᱤᱰ ᱮᱢ ᱠᱟᱛᱮ ᱟᱹᱰᱤ ᱨᱟᱹᱥᱠᱟᱹ, ᱟᱹᱰᱤ ᱵᱷᱟᱹᱜᱤ, ᱪᱮᱫᱟᱜ ᱥᱮ ᱡᱚᱛᱚ ᱠᱚᱥᱪᱮᱱ ᱮᱴᱮᱱᱰ ᱦᱩᱭ ᱠᱟᱱᱟ᱾ ᱡᱟᱠ, ᱟᱹᱰᱤ ᱟᱹᱰᱤ ᱥᱟᱨᱦᱟᱣ᱾ ᱟᱪᱪᱷᱟ ᱵᱟᱹᱵᱩ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱯᱨᱚᱥᱮᱱᱡᱤᱛ ᱦᱮᱢᱵᱨᱚᱢ᱾ ᱚ, ᱟᱢ ᱚᱠᱟ ᱞᱮᱠᱟᱢ ᱟᱹᱭᱠᱟᱹᱣ ᱠᱮᱜᱼᱟ ᱛᱮᱦᱮᱧᱟᱜ ᱵᱤᱱᱤᱰ ᱨᱮ? ᱦᱮᱸ, ᱛᱮᱦᱮᱧᱟᱜ ᱵᱤᱱᱤᱰ ᱨᱮ ᱤᱧ ᱫᱚ ᱟᱹᱰᱤ ᱨᱟᱹᱥᱠᱟᱹ ᱜᱤᱧ ᱵᱩᱡᱷᱟᱹᱣ ᱠᱮᱫᱟ, ᱪᱮᱫᱟᱜ ᱥᱮ ᱯᱷᱟᱥᱴ, ᱯᱳᱭᱞᱳ ᱵᱟᱨ ᱟᱞᱮ ᱱᱚᱜᱼᱚᱭ ᱥᱟᱱᱛᱟᱞᱤ ᱢᱤᱰᱤᱭᱟᱢ ᱞᱮᱠᱟᱛᱮ ᱩᱪᱪᱚ ᱢᱟᱫᱽᱫᱷᱚᱢᱤᱠ ᱞᱮ ᱮᱢ ᱠᱮᱫᱟ᱾ ᱛᱚ ᱛᱮᱦᱮᱧ ᱫᱚ ᱥᱟᱱᱛᱟᱞᱤ ᱛᱟᱦᱮᱸ ᱠᱟᱱ ᱛᱟᱞᱮᱭᱟ ᱥᱟᱶᱦᱮᱫ᱾ ᱛᱚ ᱛᱮᱦᱮᱧᱟᱜ ᱠᱚᱥᱪᱮᱱ ᱠᱩᱠᱞᱤ ᱠᱚᱦᱚᱸ ᱟᱞᱮᱭᱟᱜ ᱫᱚ ᱵᱷᱟᱜᱮ ᱜᱮ ᱦᱮᱡ ᱠᱟᱱ ᱛᱟᱞᱮᱭᱟ, ᱟᱨ ᱚᱱᱟ ᱠᱩᱠᱞᱤ ᱨᱮᱱᱟᱜ ᱥᱟᱱᱟᱢ ᱛᱮᱞᱟ ᱜᱮ ᱟᱹᱰᱤ ᱱᱟᱯᱟᱭ ᱞᱮᱠᱟ ᱛᱮᱞᱮ ᱮᱢ ᱠᱟᱫᱟ᱾ ᱡᱟᱠ, ᱱᱚᱣᱟ ᱫᱚ ᱟᱹᱰᱤ ᱜᱚᱨᱚᱵᱽ ᱨᱮᱱᱟᱜ ᱠᱟᱱᱟ, ᱪᱮᱫᱟᱜ ᱥᱮ ᱟᱵᱚᱣᱟᱜ ᱡᱟᱱᱟᱢ ᱟᱲᱟᱝ ᱛᱮ ᱟᱵᱚᱣᱟᱜ ᱪᱤᱠᱤ ᱛᱮᱵᱚᱱ ᱚᱞ ᱯᱟᱲᱦᱟᱣ ᱫᱟᱲᱮᱭᱟᱜ ᱠᱟᱱᱟ, ᱟᱨ ᱛᱮᱦᱮᱧ ᱱᱚᱜᱼᱚᱭ ᱡᱮ ᱵᱤᱱᱤᱰ ᱵᱚᱱ ᱫᱩᱲᱩᱵ ᱫᱟᱲᱮᱭᱟᱜ ᱠᱟᱱᱟ᱾ ᱟᱪᱪᱷᱟ ᱵᱟᱹᱵᱩ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱯᱨᱚᱥᱟᱱᱛᱚ ᱴᱩᱰᱩ᱾ ᱟᱢᱟᱜ ᱟᱹᱭᱠᱟᱹᱣ ᱛᱮ ᱚᱠᱟ ᱞᱮᱠᱟ ᱛᱮᱦᱮᱧᱟᱜ ᱵᱤᱱᱤᱰ? ᱦᱮᱸ, ᱛᱮᱦᱮᱧᱟᱜ ᱵᱤᱱᱤᱰ ᱫᱚ ᱥᱟᱶᱦᱮᱫ ᱛᱟᱦᱮᱸ ᱠᱟᱱ ᱛᱟᱞᱮᱭᱟ᱾ ᱛᱚ ᱵᱷᱟᱹᱜᱤ ᱜᱮ ᱠᱚᱥᱪᱮᱱ ᱠᱚᱫᱚ ᱛᱟᱦᱮᱸ ᱠᱟᱱᱟ, ᱡᱚᱛᱚ ᱠᱚᱥᱪᱮᱱᱟᱜ ᱮᱱᱥᱟᱨ ᱜᱤᱧ ᱮᱴᱮᱱᱰ ᱫᱟᱲᱮ ᱠᱟᱫᱟ, ᱟᱨ ᱮᱢ ᱠᱟᱛᱮ ᱵᱷᱟᱹᱜᱤ ᱜᱤᱧ ᱵᱩᱡᱷᱟᱹᱣ ᱮᱫᱟ᱾ ᱡᱟᱠ, ᱛᱟᱦᱚᱞᱮ ᱦᱟᱯᱮᱱ ᱫᱤᱱ ᱨᱮ ᱢᱚᱱᱮ ᱦᱩᱭᱩᱜ ᱠᱟᱱᱟ, ᱢᱟᱱᱮ ᱛᱮᱦᱮᱧᱟᱜ ᱡᱟᱦᱟᱸ ᱥᱟᱶᱦᱮᱫ ᱨᱮᱱᱟᱜ ᱨᱮᱡᱟᱞᱴ ᱫᱚ ᱢᱚᱡᱽ ᱛᱮᱜᱮ ᱦᱩᱭᱩᱜᱼᱟ᱾